ᱤᱥᱚᱨᱟᱜ ᱵᱷᱟᱹᱜᱤ ᱥᱚᱢᱵᱟᱫ ᱠᱟᱹᱦᱛᱩᱠ ᱠᱚ ᱨᱮᱭᱟᱜ ᱯᱩᱛᱷᱤ 23 ᱦᱟᱹᱴᱤᱧ ᱨᱮᱭᱟᱜ 31 ᱟᱨ 32 ᱠᱟᱹᱞᱤ ᱨᱮ ᱱᱚᱝᱠᱟᱭ ᱢᱮᱱᱮᱫ ᱠᱟᱱᱟ, ᱫᱟᱨᱠᱷᱟ ᱨᱟᱥᱟ ᱫᱚ ᱟᱞᱚᱢ ᱵᱮᱸᱜᱮᱫ ᱟᱜᱼᱟ, ᱚᱱᱟ ᱫᱚ ᱪᱮᱫ ᱞᱮᱠᱟ ᱢᱚᱡᱽ ᱟᱨᱟᱜ ᱠᱟᱱ, ᱵᱟᱹᱴᱤ ᱨᱮ ᱪᱮᱫ ᱞᱮᱠᱟ ᱚᱱᱟ ᱫᱚ ᱡᱤᱲᱤᱵ ᱡᱤᱲᱤᱵᱚᱜ ᱠᱟᱱ, ᱟᱨ ᱪᱮᱫ ᱞᱮᱠᱟ ᱚᱱᱟ ᱫᱚ ᱦᱩᱰᱩᱨ ᱢᱮᱱᱛᱮ ᱵᱚᱞᱚ ᱟᱬᱜᱚᱱ ᱠᱟᱱ, ᱢᱩᱪᱟᱹᱫ ᱨᱮᱫᱚ ᱵᱤᱧ ᱞᱮᱠᱟ ᱜᱮᱜᱮᱨᱟ ᱟᱨ ᱠᱟᱹᱨᱤ ᱱᱟᱹᱝᱜᱤᱧ ᱞᱮᱠᱟ ᱥᱚᱜᱟᱜᱼᱟ᱾ ᱵᱚᱭᱦᱟ ᱟᱨ ᱢᱤᱥᱨᱟ ᱠᱚ, ᱱᱚᱣᱟ ᱠᱟᱛᱷᱟ ᱫᱚ ᱵᱤᱥᱮᱥ ᱠᱟᱭᱛᱮ ᱦᱟᱺᱰᱤ ᱯᱟᱹᱣᱨᱟᱹ ᱠᱚ ᱧᱩᱭᱮᱫ ᱠᱟᱱ ᱦᱚᱲ ᱠᱚ ᱞᱟᱹᱜᱤᱫ ᱛᱮᱭ ᱢᱮᱱᱮᱫ ᱠᱟᱱᱟ᱾ ᱪᱮᱫᱟᱜ ᱡᱮ ᱛᱤᱱᱨᱮ ᱚᱱᱟ ᱦᱟᱺᱰᱤ ᱥᱮ ᱯᱟᱹᱣᱨᱟᱹ ᱫᱚ ᱵᱟᱹᱴᱤ ᱨᱮᱵᱚᱱ ᱫᱩᱞᱟ, ᱟᱨ ᱚᱱᱮ ᱩᱱ ᱨᱮᱫᱚ ᱟᱹᱰᱤ ᱢᱚᱡᱽ ᱡᱤᱲᱤᱵ ᱡᱤᱲᱤᱵ ᱧᱮᱞᱚᱜᱼᱟ᱾ ᱢᱮᱱᱠᱷᱟᱱ ᱚᱱᱟ ᱛᱤᱱ ᱨᱮᱵᱚᱱ ᱡᱮᱵᱮᱫᱟᱜᱼᱟ, ᱢᱮᱛᱟᱜ ᱢᱮ ᱵᱚᱱ ᱧᱩ ᱜᱚᱫ ᱠᱟᱜᱼᱟ, ᱟᱨ ᱚᱱᱟ ᱫᱚ ᱵᱤᱱ ᱵᱤᱞᱚᱢ ᱛᱮ, ᱢᱮᱛᱟᱜ ᱢᱮ ᱵᱮᱜᱚᱨ ᱠᱚᱯᱮᱫ ᱵᱟᱲᱟ ᱛᱮ ᱢᱤᱫ ᱫᱚᱢ ᱨᱮᱵᱚᱱ ᱩᱫ ᱜᱚᱫ ᱠᱟᱜ ᱠᱟᱱᱟ᱾ ᱚᱠᱚᱭ ᱦᱚᱸ ᱯᱟᱥᱮᱡ ᱠᱚᱯᱮᱫ ᱠᱚᱯᱮᱫ ᱛᱮᱫᱚ ᱵᱟᱠᱚ ᱧᱩᱭᱟ ᱤᱧᱟᱹᱜ ᱵᱩᱡᱷᱟᱹᱣ ᱨᱮ᱾ ᱟᱨ ᱛᱤᱱᱨᱮ ᱚᱱᱟ ᱵᱚᱱ ᱩᱫ ᱜᱚᱫ ᱠᱟᱜᱼᱟ, ᱟᱵᱚᱣᱟᱜ ᱦᱚᱲᱢᱚ ᱨᱮ ᱵᱷᱤᱡᱟᱹᱜᱼᱟ, ᱚᱱᱮ ᱩᱱ ᱨᱮᱫᱚ ᱱᱚᱰᱮ ᱵᱟᱭᱵᱮᱞ ᱨᱮᱭ ᱢᱮᱱᱮᱫ ᱠᱟᱱᱟ ᱡᱮ ᱵᱤᱧ ᱞᱮᱠᱟᱭ ᱜᱮᱜᱮᱨᱟ ᱟᱨ ᱠᱟᱹᱨᱤ ᱱᱟᱹᱝᱜᱤᱧ ᱞᱮᱠᱟᱭ ᱥᱚᱜᱟᱜᱼᱟ᱾ ᱢᱚᱛᱞᱚᱵ, ᱛᱤᱱᱨᱮ ᱟᱢᱟᱜ ᱦᱚᱲᱢᱚ ᱨᱮ ᱵᱷᱤᱡᱟᱹᱜᱼᱟ, ᱚᱱᱮ ᱩᱱᱨᱮ ᱟᱢ ᱢᱟᱨᱮ ᱯᱩᱨᱱᱟᱹ ᱠᱟᱛᱷᱟ ᱠᱚᱢ ᱫᱤᱥᱟᱹᱭᱟ, ᱦᱟᱹᱱᱤ ᱱᱟᱹᱭ ᱠᱚᱢ ᱮᱜᱮᱨ ᱠᱚᱣᱟ, ᱡᱟᱦᱟᱸᱭ ᱜᱮᱢ ᱮᱜᱮᱨ ᱠᱚᱣᱟ, ᱟᱯᱮ ᱜᱷᱟᱨᱚᱸᱡᱽ ᱨᱮᱱ ᱥᱮ ᱟᱢᱟᱜ ᱜᱷᱟᱨᱚᱸᱡᱽ ᱨᱮ ᱢᱤᱫ ᱵᱟᱨ ᱵᱮᱥᱩᱞᱩᱠᱟᱜ ᱠᱟᱛᱷᱟ ᱠᱚ ᱟᱢᱮᱢ ᱨᱚᱲᱟ ᱟᱨ ᱟᱯᱮᱭᱟᱜ ᱜᱷᱟᱨᱚᱸᱡᱽ ᱨᱮ ᱵᱮᱥᱩᱞᱩᱠᱟᱜ ᱠᱚᱢ ᱟᱹᱜᱩᱭᱟ᱾ ᱮᱱᱛᱮ ᱮᱢ ᱢᱮᱱᱫᱟ, ᱵᱤᱧ ᱞᱮᱠᱟᱢ ᱜᱮᱜᱮᱨᱟ, ᱢᱟᱱᱮ ᱵᱤᱧ ᱪᱮᱫ ᱞᱮᱠᱟ ᱠᱚ ᱜᱮᱜᱮᱨᱟ, ᱚᱱᱮ ᱚᱱᱠᱟ ᱟᱢ ᱫᱚ ᱦᱟᱹᱱᱤ ᱱᱟᱹᱭᱮᱢ ᱮᱜᱮᱨ ᱠᱚᱣᱟ, ᱢᱟᱨᱮ ᱯᱩᱨᱱᱟᱹ ᱠᱟᱛᱷᱟ, ᱦᱟᱱᱟ ᱱᱚᱣᱟ ᱠᱟᱛᱷᱟ ᱟᱹᱜᱩ ᱠᱟᱛᱮ ᱟᱢ ᱜᱷᱟᱨᱚᱸᱡᱽ ᱨᱮᱱ ᱦᱚᱲ ᱠᱚᱢ ᱚᱥᱟᱱᱛᱤ ᱠᱚᱣᱟ᱾ ᱟᱨᱦᱚᱸ ᱢᱤᱫᱴᱮᱡ ᱠᱟᱛᱷᱟᱭ ᱢᱮᱱᱫᱟ ᱡᱮ ᱠᱟᱹᱨᱤ ᱱᱟᱹᱝᱜᱤ ᱞᱮᱠᱟᱭ ᱥᱚᱜᱟᱜᱼᱟ᱾ ᱛᱤᱱᱨᱮ ᱚᱱᱟ ᱟᱢᱟᱜ ᱦᱚᱲᱢᱚ ᱨᱮ ᱵᱷᱤᱡᱟᱹᱜᱼᱟ ᱟᱨ ᱚᱱᱠᱟ ᱜᱮ ᱟᱢ ᱫᱚ ᱩᱱᱠᱩᱢ ᱮᱜᱮᱨ ᱠᱚᱣᱟ, ᱮᱜᱮᱨ ᱠᱚᱣᱟ, ᱢᱮᱱᱠᱷᱟᱱ ᱛᱤᱱᱨᱮ ᱟᱢ ᱠᱚ ᱨᱚᱲ ᱨᱩᱣᱟᱹᱲ ᱢᱮᱭᱟ, ᱚᱱᱮ ᱩᱱ ᱚᱠᱛᱮ ᱨᱮᱫᱚ ᱡᱟᱦᱟᱸᱭ ᱛᱩᱞᱩᱡ ᱜᱮ ᱟᱢ ᱫᱚᱢ ᱧᱤᱨ ᱞᱟᱴᱠᱟᱜᱼᱟ, ᱵᱟᱝ ᱫᱚ ᱞᱟᱹᱴᱩ ᱦᱚᱲ ᱠᱟᱱ, ᱵᱟᱝ ᱫᱚ ᱠᱟᱹᱴᱤᱡ ᱦᱚᱲ ᱠᱟᱱ, ᱩᱱᱤ ᱛᱩᱞᱩᱡ ᱞᱟᱹᱲᱦᱟᱹᱭ ᱞᱟᱹᱜᱤᱫ ᱟᱢ ᱫᱚᱢ ᱧᱤᱨ ᱞᱟᱴᱠᱟᱜᱼᱟ᱾ ᱚᱱᱟᱜᱤᱧ ᱢᱮᱱᱫᱟ, ᱵᱤᱧ ᱞᱮᱠᱟᱭ ᱜᱮᱜᱮᱨᱟ ᱟᱨ ᱠᱟᱹᱨᱤ ᱱᱟᱹᱝᱜᱤᱧ ᱞᱮᱠᱟᱭ ᱥᱚᱜᱟᱜᱼᱟ᱾ ᱛᱚ ᱚᱱᱟ ᱤᱭᱟᱹᱛᱮ ᱛᱮᱦᱮᱧ ᱵᱟᱭᱵᱮᱞ ᱫᱚᱭ ᱢᱮᱱᱮᱫ ᱠᱟᱱᱟ, ᱚᱱᱟ ᱦᱟᱺᱰᱤ ᱯᱟᱹᱣᱨᱟᱹ ᱠᱷᱚᱱ ᱟᱵᱚ ᱫᱚ ᱥᱟᱦᱟ ᱨᱟᱠᱟᱭ ᱵᱚᱱ ᱛᱟᱦᱮᱱᱟ, ᱡᱮᱢᱚᱱ ᱟᱵᱚᱣᱟᱜ ᱜᱷᱟᱨᱚᱸᱡᱽ ᱨᱮ ᱚᱱᱠᱟᱱᱟᱜ ᱵᱮᱥᱩᱞᱩᱠᱟᱜ ᱠᱚ ᱟᱞᱚ ᱦᱤᱡᱩᱜ᱾ ᱚᱱᱟ ᱞᱟᱹᱜᱤᱫ ᱛᱮ ᱤᱥᱥᱚᱨ ᱜᱮ ᱥᱟᱱᱟᱢ ᱠᱚᱭ ᱵᱷᱚᱨ ᱵᱚᱱᱟ᱾ ᱟᱢᱮᱱ᱾